ᱱᱚᱣᱟ ᱫᱚ ᱠᱟᱱᱟ ᱯᱟᱱᱤ ᱯᱷᱟᱹᱞ, ᱱᱚᱣᱟ ᱫᱚ ᱯᱟᱱᱤ ᱯᱷᱟᱹᱞ ᱠᱟᱱᱟ᱾ ᱚᱱᱟ ᱫᱚ ᱛᱩᱲᱤ ᱟᱲᱟᱜ ᱠᱟᱱᱟ, ᱚᱱᱟ ᱫᱚ ᱡᱚᱱᱰᱨᱟ ᱟᱴᱟ ᱠᱟᱱᱟ, ᱟᱨ ᱱᱚᱣᱟ ᱫᱚ ᱡᱤᱞᱤᱧᱟᱜ ᱠᱟᱱᱟ᱾ ᱤᱱᱟᱹ ᱛᱮᱜᱮ ᱵᱩᱡᱷᱟᱹᱣ ᱦᱚᱲ ᱫᱚᱯᱮ ᱵᱩᱡᱷᱟᱹᱣ ᱠᱮᱫᱟ᱾ ᱟᱨ ᱱᱚᱣᱟ ᱫᱚ ᱠᱟᱱᱟ ᱥᱟᱜ᱾ ᱡᱚᱦᱟᱨ ᱥᱟᱱᱟᱢ ᱠᱚ, ᱪᱮᱫ ᱞᱮᱠᱟ ᱢᱮᱱᱟᱜ ᱯᱮᱭᱟ? ᱟᱞᱮ ᱫᱚ ᱢᱚᱡᱽ ᱜᱮ ᱢᱮᱱᱟᱜ ᱞᱮᱭᱟ᱾ ᱟᱥᱟᱭᱮᱫᱟᱹᱧ ᱟᱯᱮ ᱦᱚᱸ ᱥᱟᱱᱟᱢ ᱠᱚ ᱢᱚᱡᱽ ᱜᱮ ᱟᱨ ᱱᱟᱯᱟᱭ ᱜᱮ ᱢᱮᱱᱟᱜ ᱯᱮᱭᱟ᱾ ᱟᱨ ᱟᱯᱮ ᱥᱟᱱᱟᱢ ᱠᱚᱣᱟᱜ ᱥᱟᱹᱜᱩᱱ ᱫᱟᱨᱟᱢ ᱱᱚᱣᱟ ᱞᱚᱴᱟ ᱫᱟᱜ ᱥᱟᱶᱛᱮ᱾ ᱟᱨ ᱱᱩᱭ ᱫᱚ ᱯᱟᱹᱨᱢᱤ ᱠᱟᱱᱟᱭ, ᱵᱟᱹᱵᱩ ᱟᱡ ᱫᱤᱫᱤ ᱚᱲᱟᱜ ᱮ ᱪᱟᱞᱟᱣ ᱞᱮᱱᱟ, ᱟᱫᱚ ᱛᱮᱦᱮᱧ ᱮ ᱦᱮᱡ ᱮᱱᱟ᱾ ᱟᱨ ᱚᱲᱟᱜ ᱮ ᱪᱟᱞᱟᱣ ᱞᱮᱱᱟ, ᱪᱮᱫ ᱠᱚᱭ ᱟᱹᱜᱩᱭᱮᱫᱟ, ᱟᱫᱚ ᱱᱚᱰᱮ ᱵᱟᱹᱵᱩ ᱞᱮ ᱰᱚᱵᱚᱜ ᱦᱚᱪᱚᱭᱮᱫᱮ ᱠᱟᱱᱟ᱾ ᱵᱟᱭ ᱵᱟᱲᱟᱭ ᱠᱟᱱ ᱛᱟᱦᱮᱱᱟ, ᱰᱚᱵᱚᱜ ᱫᱟ, ᱰᱚᱵᱚᱜ ᱫᱟ, ᱟᱹᱰᱤ ᱠᱩᱥᱤ ᱛᱮᱭ ᱫᱚᱱ ᱫᱟ᱾ ᱟᱪᱪᱷᱟ, ᱪᱚᱞᱚ ᱜᱟᱛᱮ ᱠᱚ, ᱛᱚ ᱱᱚᱣᱟ ᱵᱮᱜᱽ ᱠᱚ ᱱᱤᱛᱚᱜ ᱞᱤᱧ ᱟᱫᱮᱨ ᱠᱟᱛᱟᱭᱟ ᱟᱨ ᱪᱮᱫ ᱠᱚᱭ ᱟᱹᱜᱩ ᱠᱟᱫᱟ ᱚᱱᱟ ᱟᱯᱮᱧ ᱩᱫᱩᱜ ᱟᱯᱮᱭᱟ᱾ ᱟᱨ ᱵᱞᱚᱜᱥ ᱵᱷᱤᱰᱤᱭᱳ ᱨᱮ ᱢᱩᱪᱟᱹᱫ ᱦᱟᱹᱵᱤᱡ ᱧᱮᱞ ᱯᱮ, ᱠᱚᱱᱴᱤᱱᱤᱭᱩ ᱧᱮᱞ ᱛᱟᱦᱮᱱ ᱯᱮ᱾ ᱟᱨ ᱚᱠᱚᱭ ᱠᱚ ᱱᱟᱣᱟ ᱯᱮ ᱧᱮᱞᱮᱫ ᱥᱮ ᱢᱟᱨᱮ ᱯᱮ ᱧᱮᱞᱮᱫ, ᱵᱟᱯᱮ ᱥᱟᱵᱥᱠᱨᱟᱭᱤᱵ ᱠᱟᱫ, ᱫᱟᱭᱟ ᱠᱟᱛᱮ ᱥᱟᱵᱥᱠᱨᱟᱭᱤᱵ ᱠᱟᱜ ᱯᱮ᱾ ᱟᱨ ᱪᱚᱞᱚ ᱵᱷᱤᱰᱤᱭᱳ ᱨᱮ ᱠᱚᱱᱴᱤᱱᱤᱭᱩ ᱛᱟᱦᱮᱱ ᱯᱮ, ᱪᱮᱫ ᱠᱚᱞᱮ ᱟᱹᱜᱩ ᱠᱟᱜᱼᱟ ᱚᱱᱟ ᱟᱯᱮ ᱞᱮ ᱩᱫᱩᱜ ᱟᱯᱮᱭᱟ᱾ ᱪᱚᱞᱚ ᱛᱚᱵᱮ ᱵᱷᱤᱰᱤᱭᱳ ᱨᱮ ᱛᱟᱦᱮᱱ ᱯᱮ ᱢᱩᱪᱟᱹᱫ ᱦᱟᱹᱵᱤᱡ᱾ देखो तो क्या लाए हैं झोला में। ᱨᱤᱪᱟᱨᱡᱽ ᱠᱮᱫᱟ᱾ ᱮᱭ, ᱛᱚᱵᱮ ᱟᱹᱰᱤ ᱵᱟᱲᱤᱭᱟ᱾ ᱦᱚᱞᱟ ᱟᱹᱭᱩᱵ ᱫᱚ ᱱᱟᱥᱮᱱᱟᱜ ᱤᱧ ᱧᱮᱞ ᱠᱮᱫᱟ, ᱟᱫᱚ ᱟᱢ ᱢᱟ ᱞᱮ ᱜᱤᱛᱤᱡ ᱮᱱ, ᱜᱤᱛᱤᱡ ᱮᱱ ᱠᱷᱟᱱ ᱫᱚ ᱱᱤᱛᱚᱜ ᱵᱟᱹᱧ ᱪᱟᱞᱟᱣ ᱵᱟᱲᱟ ᱞᱮᱱᱟ, ᱪᱮᱫ ᱦᱚᱸ ᱵᱟᱹᱧ ᱧᱮᱞ ᱞᱮᱫᱟ, ᱱᱟᱥᱮᱱᱟᱜ ᱤᱧ ᱧᱮᱞ ᱠᱮᱫᱟ ᱟᱹᱭᱩᱵ, ᱟᱫᱚ ᱵᱟᱝ ᱧᱮᱞ ᱞᱮᱱᱟ᱾ चलो, आज दीदी आ गई है ना बेटा? अब बेटी एकदम बढ़िया से दीदी के साथ खेल रही है। बढ़िया से खेल रही है दीदी के साथ। अब दीदी आ गई फिर। दीदी आ गई। दीदी चली गई थी, छोड़ के चली गई थी। छोड़ के गई थी ना आंटी, दीदी छोड़ के गई थी। रो रही थी ना? खूब रोती थी। ᱦᱚᱸᱜᱼᱚᱭ ᱱᱚᱰᱮ ᱧᱮᱞ ᱢᱮ ᱪᱤᱠᱟᱣ ᱠᱟᱱᱟ, ᱱᱚᱰᱮ ᱵᱟᱛᱷᱨᱩᱢ ᱵᱷᱩᱜᱟᱹᱜ ᱨᱮ ᱧᱩᱨᱦᱟᱹᱭᱱᱟ᱾ ᱟᱭᱳ, ᱱᱚᱝᱠᱟ ᱪᱤᱠᱟᱹ ᱦᱮᱸ, ᱤᱧ ᱛᱷᱚᱨ ᱢᱤᱫᱴᱤᱧ ᱥᱟᱯᱷᱟᱭᱮᱫᱟ, ᱟᱫᱚ ᱱᱚᱰᱮ ᱣᱟᱠᱟᱨ ᱨᱮᱧ ᱫᱮᱡ ᱟᱠᱟᱫ ᱠᱤᱱᱟ ᱛᱚ, ᱯᱩᱨᱟᱹ ᱜᱟᱛᱮ ᱵᱟᱲᱟ, ᱜᱟᱛᱮ ᱵᱟᱲᱟ, ᱟᱫᱚ ᱛᱤᱨᱮ ᱪᱤᱪᱤ ᱠᱮᱫ ᱵᱟᱝ ᱧᱩᱨᱦᱟᱹᱭᱱᱟ, ᱨᱟᱜᱲᱟᱣ ᱨᱟᱜᱲᱟᱣ ᱛᱮ ᱜᱚᱴᱟ ᱡᱮᱨᱮᱲ ᱪᱟᱵᱟᱭᱮᱱᱟ᱾ ᱪᱤᱪᱤ ᱫᱚ ᱯᱩᱨᱟᱹ ᱡᱮᱨᱮᱲ ᱪᱟᱵᱟᱭᱮᱱᱟ᱾ ᱛᱚ ᱵᱟᱹᱵᱩᱭ ᱞᱟᱹᱭ ᱫᱤᱧᱟ, "ᱫᱮᱠᱷᱚ, ᱫᱮᱠᱷᱚ ᱢᱟᱢᱤ, ᱵᱤᱴᱤ ᱪᱤᱪᱤ ᱠᱤ?" ᱟᱧ ᱦᱮᱡ ᱮᱱᱟ, ᱟᱭ ᱜᱚᱱᱟ ᱱᱚᱰᱮ ᱢᱟ ᱛᱤᱱᱟᱹᱜ ᱛᱟᱹᱠᱤᱱ ᱟᱹᱪᱩᱨ ᱠᱟᱱᱟ ᱱᱚᱛᱮ᱾ ᱟᱫᱚ ᱤᱧ ᱫᱚ ᱫᱟᱜ ᱞᱚᱞᱚ ᱛᱟᱦᱮᱸ ᱠᱟᱱᱟ ᱛᱷᱚᱲᱟ ᱜᱟᱱ, ᱟᱨ ᱵᱟᱛᱷᱨᱩᱢ ᱤᱧ ᱵᱚᱞᱚᱭᱮᱱᱟ, ᱟᱨ ᱪᱮᱛᱟᱱ ᱨᱮ ᱤᱧ ᱫᱚᱧ ᱫᱚᱦᱚ ᱠᱟᱫᱮᱭᱟ, ᱵᱚᱞᱮ ᱱᱩᱭ ᱥᱟᱯᱷᱟᱭᱮᱫᱟ᱾ ᱱᱩᱠᱤᱱ ᱫᱚ ᱪᱷᱮᱯᱮᱠ, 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 ᱪᱮᱫ ᱮ ᱪᱤᱠᱟᱹ ᱠᱮᱫᱟ? ᱱᱩᱭ ᱫᱚ ᱫᱮᱡ ᱮᱱᱟᱭ ᱪᱚᱴ ᱨᱮ, ᱵᱟᱛᱷᱨᱩᱢ ᱪᱚᱴ ᱨᱮ ᱫᱮᱡ ᱮᱱᱟ᱾ ᱢᱟ ᱚᱠᱟ ᱞᱮᱠᱟ ᱪᱚᱭ ᱞᱮᱸᱡᱮᱫ ᱮᱱ, ᱛᱤ ᱢᱟ ᱢᱤᱫ ᱛᱤ ᱢᱟ ᱱᱚᱝᱠᱟᱭᱮᱱ ᱛᱮ, ᱟᱫᱚ ᱩᱱ ᱥᱚᱢᱚᱭ ᱱᱚᱸᱰᱮ ᱫᱚ ᱵᱟᱭ ᱛᱟᱹᱠᱤᱡ ᱮᱱᱟ ᱚᱱᱟ ᱨᱮᱫᱚ᱾ ᱦᱮᱸ᱾ ᱟᱨ ᱧᱮᱞ ᱢᱮ, ᱨᱟᱜ ᱵᱟᱲᱟ ᱠᱮᱫᱟᱭ, ᱟᱨ ᱤᱧ ᱫᱚ ᱩᱱ ᱡᱚᱠᱷᱟᱡ ᱤᱧ ᱤᱭᱟᱹ ᱵᱟᱲᱟ ᱠᱮᱫᱮᱭᱟ, ᱮᱱᱛᱮ ᱪᱤᱠᱟᱹᱧ ᱦᱮᱣᱮᱭᱟ, ᱠᱷᱤᱪᱤ ᱠᱟᱜᱼᱟᱭ᱾ ᱛᱷᱤᱨ ᱵᱟᱲᱟ ᱠᱮᱫᱮᱭᱟᱹᱧ, ᱟᱨ ᱥᱟᱯᱷᱟ ᱟᱨᱦᱚᱸᱧ ᱞᱟᱜᱟᱣ ᱮᱱᱟ, ᱟᱨ ᱱᱩᱠᱤᱱ ᱫᱚᱧ ᱟᱲᱟᱜ ᱠᱟᱜ ᱠᱟᱱᱟ, ᱛᱷᱤᱨ ᱟᱠᱟᱱ ᱠᱤᱱ ᱵᱚᱞᱮ᱾ ᱟᱨ ᱛᱟᱭᱱᱚᱢ ᱛᱮ ᱛᱤᱨᱮᱧ ᱡᱚᱫ ᱦᱟᱣᱮᱫ ᱫᱤ ᱠᱟᱱᱟ, ᱛᱟᱨᱯᱚᱨᱮᱧ ᱫᱩᱫᱩᱣᱟᱭ ᱠᱟᱱᱟ, ᱛᱚᱵᱮᱧ ᱦᱚᱵᱚᱨ ᱛᱮ, ᱛᱚᱵᱮᱧ ᱧᱮᱞᱮᱫ ᱠᱟᱱ ᱛᱟᱭᱟ ᱰᱩᱦᱩ ᱟᱠᱟᱱ ᱛᱟᱭ᱾ ᱩᱱᱟᱹᱜ ᱞᱟᱹᱴᱩ ᱛᱮ ᱰᱩᱦᱩ ᱞᱮᱱ ᱛᱟᱭ, ᱠᱩᱥᱤᱭᱟᱹ ᱞᱟᱹᱴᱩ ᱛᱮ᱾ ᱟᱫᱚ ᱚᱱᱮ ᱛᱷᱚᱲᱟ ᱫᱤᱱ ᱵᱟᱹᱜᱤᱭᱟᱜ ᱯᱮ ᱠᱷᱟᱡ ᱜᱮ᱾ ᱟᱫᱚ ᱚᱱᱮ ᱚᱱᱟ ᱤᱭᱟᱹ ᱛᱟᱦᱮᱸ ᱠᱟᱱᱟ, ᱨᱟᱱ ᱢᱮᱱᱟᱜᱼᱟ, ᱚᱱᱟᱧ ᱞᱟᱜᱟᱣ ᱜᱚᱞᱟᱜ ᱛᱟᱭᱟ᱾ ᱧᱮᱞ ᱠᱟᱜ ᱠᱷᱟᱡ ᱟᱫᱚ ᱚᱱᱟ ᱢᱚᱡᱽ ᱜᱮ ᱤᱭᱟᱹᱭᱮᱱ ᱛᱟᱭᱟ᱾ ᱛᱷᱚᱲᱟ ᱜᱟᱱ ᱫᱟᱜᱽ ᱦᱮᱱᱟᱜ ᱛᱟᱭᱟ ᱱᱟᱥᱮᱱᱟᱜ᱾ ᱟᱹᱰᱤ ᱞᱟᱸᱫᱟ ᱫᱩᱲᱩᱵ ᱦᱚᱪᱚ ᱠᱮᱫᱮᱭᱟᱹᱧ᱾ ᱠᱷᱟᱹᱞᱤ ᱜᱟᱱᱟ ᱪᱟᱹᱞᱩᱭ ᱢᱮ᱾ ᱫᱤᱫᱤ, ᱪᱚᱞᱚ ᱥᱮ ᱡᱷᱚᱞᱟ ᱞᱟᱝ ᱧᱮᱞᱟ ᱪᱮᱫ ᱠᱚ ᱫᱤᱫᱤ ᱟᱹᱜᱩ ᱟᱠᱟᱫᱟ᱾ ᱫᱤᱫᱤ ᱪᱮᱫ ᱠᱚ ᱟᱹᱜᱩ ᱟᱠᱟᱫᱟ? ᱣᱟᱣ, ᱟᱲᱟᱜ ᱠᱟᱱᱟ ᱥᱮ ᱪᱮᱫ ᱱᱚᱣᱟ ᱫᱚ? ᱟᱲᱟᱜ ᱯᱟᱲᱟᱜ᱾ ᱮᱭᱥᱮ ᱡᱷᱚᱞᱟ ᱯᱟᱠᱟᱲ ᱠᱟᱨ ᱨᱟᱠᱷᱚ᱾ ᱣᱟᱣ, ᱦᱟᱱᱮ ᱪᱮᱫ ᱠᱟᱱᱟ ᱢᱤᱫᱴᱟᱝ? कहाँ गया रे हटा सब? पता नहीं। अरे एक ठो हटा कहाँ चला गया? हाँ, नहीं, हंडे। चलो निकालो तो। ये भी है, क्या बोलते हैं इसको? ᱱᱚᱜᱼᱚᱭ ᱱᱚᱣᱟ ᱫᱚ ᱤᱭᱟᱹ ᱠᱟᱱᱟ, ᱯᱤᱸᱰᱟᱹ, ᱦᱟᱝ? ᱵᱟᱝ ᱠᱟᱱ, ᱪᱮᱫ ᱪᱚ ᱠᱚ ᱢᱮᱛᱟᱜ, ᱵᱟᱹᱧ ᱵᱟᱲᱟᱭᱟ᱾ ᱦᱟᱸ? ᱥᱟᱝ ᱫᱚᱠᱚ ᱪᱤᱠᱟᱹᱭᱟ? ᱤᱧ ᱢᱟᱥᱟ᱾ ᱤᱧ ᱫᱚ ᱱᱚᱣᱟ ᱫᱚ ᱵᱟᱪᱚᱧ ᱡᱚᱢ ᱵᱟᱲᱟ ᱟᱠᱟᱫ᱾ ᱥᱟᱝ ᱱᱟᱹᱲᱤ, ᱵᱟᱸᱫᱚ ᱱᱟᱹᱲᱤ᱾ निकालो, निकालो। वहाँ नीचे पकड़ो तो। नीचे पकड़ो। ᱦᱚᱸᱜᱼᱚᱭ ᱱᱚᱣᱟ ᱠᱚ ᱪᱮᱫ ᱠᱚᱪᱚ ᱞᱮ ᱯᱟᱥᱮ ᱞᱮ ᱩᱰᱩᱠ ᱠᱟᱜ ᱞᱮᱜᱮ ᱜᱟᱛᱮ ᱠᱚ᱾ ᱛᱚ ᱜᱟᱛᱮ ᱠᱚ, ᱱᱤᱛᱚᱜ ᱱᱚᱜᱼᱚᱭ ᱱᱚᱣᱟ ᱠᱚᱞᱮ ᱩᱰᱩᱠ ᱫᱟ ᱵᱚᱞᱮ᱾ ᱟᱫᱚ ᱱᱚᱣᱟ ᱠᱚ ᱪᱚᱞᱚ, ᱱᱚᱜᱼᱚᱭ ᱟᱭᱢᱟ ᱰᱷᱮᱨ ᱪᱮᱫ ᱠᱚᱭ ᱟᱹᱜᱩ ᱠᱮᱫᱟ᱾ ᱧᱮᱞ ᱠᱟᱜ ᱞᱟᱹᱜᱤᱫ ᱱᱚᱣᱟ ᱫᱚ ᱥᱟᱝ ᱠᱟᱱᱟ, ᱵᱟᱹᱧ ᱧᱮᱞ ᱵᱟᱲᱟ ᱟᱠᱟᱫ ᱛᱟᱦᱮᱱᱟ ᱥᱟᱝ ᱫᱚ᱾ ᱟᱨ ᱱᱚᱜᱼᱚᱭ ᱱᱚᱣᱟ ᱫᱚ ᱡᱚᱱᱰᱨᱟ ᱟᱛᱟ ᱠᱟᱱᱟ, ᱟᱨ ᱱᱚᱣᱟ ᱫᱚ ᱪᱮᱫ ᱠᱟᱱ ᱪᱚ? ᱡᱚᱡᱚ ᱠᱟᱱᱟ ᱥᱮ ᱪᱮᱫ ᱱᱚᱣᱟ ᱫᱚ? ᱦᱮᱸ, ᱥᱩᱱᱩᱢ ᱛᱮᱜᱮᱧ ᱟᱹᱭᱠᱟᱹᱣ ᱠᱮᱫᱟ, ᱱᱚᱣᱟ ᱫᱚ ᱡᱚᱡᱚ ᱠᱟᱱᱟ᱾ ᱟᱨ ᱱᱚᱣᱟ ᱨᱮᱫᱚ ᱪᱮᱫ ᱠᱟᱱᱟ? ᱨᱮ ᱵᱟᱵᱟᱨᱮ! ᱱᱚᱣᱟ ᱨᱮᱫᱚ ᱪᱮᱫ ᱠᱟᱱᱟ? ᱦᱟᱴ, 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 ᱦᱟᱴ᱾ ᱱᱚᱣᱟ ᱨᱮᱫᱚ ᱪᱮᱫ ᱠᱟᱱᱟ ᱜᱟᱛᱮ ᱠᱚ? ᱧᱮᱞ ᱧᱟᱢ ᱠᱮᱫᱟ ᱯᱮ? ᱦᱟᱱᱮ ᱧᱮᱞ ᱯᱮ ᱪᱮᱫ ᱠᱟᱱᱟ, ᱧᱮᱞ ᱯᱮ᱾ ᱚᱠᱚᱭ ᱠᱚᱯᱮ ᱠᱩᱥᱤᱭᱟᱜᱼᱟ ᱱᱚᱣᱟ ᱫᱚ? ᱡᱤᱞᱤᱧ ᱪᱟᱱᱵᱚᱞ ᱣᱟᱞᱟ ᱠᱟᱱᱟ᱾ ᱡᱤᱞᱤᱧ ᱪᱟᱱᱵᱚᱞ ᱣᱟᱞᱟ ᱠᱚᱭ ᱟᱹᱜᱩ ᱟᱠᱟᱫ ᱞᱮᱭᱟ ᱜᱟᱛᱮ ᱠᱚ᱾ ᱛᱚ ᱚᱲᱟᱜ ᱠᱷᱚᱡ ᱦᱮᱡ ᱮᱱᱟ ᱟᱡ ᱫᱤᱫᱤ ᱛᱤᱦᱤᱧ ᱫᱚ, ᱛᱚ ᱟᱭᱢᱟ ᱰᱷᱮᱨ ᱥᱟᱢᱟᱱᱮ ᱟᱹᱜᱩ ᱠᱮᱫᱟ᱾ ᱢᱚᱛᱞᱚᱵ ᱪᱮᱫ, ᱱᱚᱣᱟ ᱫᱚ ᱵᱟᱹᱧ ᱧᱮᱞ ᱵᱟᱲᱟ ᱟᱠᱟᱫ ᱛᱟᱦᱮᱱᱟ᱾ ᱱᱚᱜᱼᱚᱭ ᱱᱚᱣᱟ ᱜᱟᱛᱮ ᱠᱚ ᱧᱮᱞ ᱯᱮ, ᱱᱚᱜᱼᱚᱭ ᱱᱚᱣᱟ ᱫᱚ ᱪᱮᱫ ᱠᱟᱱᱟ? ᱢᱟ ᱱᱚᱣᱟ ᱟᱯᱮ ᱥᱮᱫ ᱢᱮᱱᱟᱜ ᱜᱮᱭᱟ? ᱚᱠᱚᱭ ᱠᱚ ᱥᱮᱫ ᱱᱚᱣᱟ ᱢᱮᱱᱟᱜᱼᱟ ᱞᱟᱹᱭ ᱯᱮ᱾ ᱟᱨ ᱥᱟᱝ ᱫᱟ ᱵᱟᱹᱧ ᱧᱮᱞ ᱠᱟᱫ ᱛᱟᱦᱮᱱᱟ ᱤᱧ ᱫᱚ, ᱠᱟᱥᱟᱢ ᱥᱮ ᱱᱚᱜᱼᱚᱭ ᱯᱷᱟᱥᱴ ᱵᱟᱨᱤᱧ ᱧᱮᱞ ᱮᱫᱟ᱾ ᱡᱚᱢᱟᱠᱚ ᱱᱚᱣᱟ ᱥᱮ ᱠᱚ ᱛᱤᱠᱤᱭᱟ ᱥᱮ ᱠᱚ ᱩᱛᱩᱭᱟ? ᱤᱭᱟᱹ ᱞᱮᱠᱟ, ᱪᱮᱫ ᱠᱚ ᱢᱮᱛᱟᱜᱼᱟ, ᱥᱮᱠᱮᱨ ᱠᱮᱸᱰᱟ ᱞᱮᱠᱟ, ᱦᱟᱸ? ᱟᱫᱚ ᱚᱠᱟ ᱴᱷᱮᱡ ᱢᱮᱱᱟᱜᱼᱟ ᱱᱚᱣᱟ? ᱚᱠᱟ ᱴᱷᱮᱡ, ᱚᱱᱮ ᱩᱱᱠᱩ ᱟᱹᱠᱷᱨᱤᱧ ᱟᱲᱮ ᱟᱲᱮ ᱛᱮ ᱱᱚᱰᱮ᱾ ᱚ, ᱵᱟᱹᱧ ᱧᱮᱞ ᱠᱟᱜᱼᱟ᱾ ᱟᱹᱰᱤ ᱢᱚᱡᱮ ᱛᱷᱤᱨ ᱠᱟᱱᱟ, ᱟᱨ ᱵᱤᱴᱤ ᱦᱟᱹᱱᱤ ᱦᱟᱸᱰᱮ ᱛᱤᱱᱟᱹᱜ ᱢᱚᱡᱮ ᱛᱷᱤᱨ ᱠᱟᱱᱟ ᱟᱡ ᱫᱤᱫᱤ ᱴᱷᱮᱡ᱾ ᱧᱮᱞ ᱠᱮᱫ ᱢᱮ, ᱦᱮᱸ? ᱱᱚᱜᱼᱚᱭ ᱱᱚᱣᱟ ᱫᱚ ᱠᱟᱱᱟ ᱡᱤᱞ᱾ ᱱᱚᱜᱼᱚᱭ, ᱛᱟᱨᱯᱚᱨᱮ ᱱᱚᱜᱼᱚᱭ ᱤᱭᱟᱹ ᱠᱟᱜ ᱜᱮ᱾ हाँ, तो देखो। देखो, वाओ। ᱱᱚᱣᱟ ᱪᱮᱫ ᱠᱟᱱ ᱪᱚ? ᱯᱟᱱᱤ ᱯᱷᱚᱞ᱾ ᱯᱟᱱᱤ ᱯᱷᱚᱞ? ᱦᱮᱸ᱾ ᱟᱭᱳ ᱜᱚ, ᱱᱚᱜᱼᱚᱭ ᱧᱮᱞ ᱯᱮ᱾ ᱱᱚᱣᱟ ᱫᱚ ᱚᱠᱟᱨᱮᱢ ᱧᱟᱢ ᱠᱮᱫᱟ? ᱦᱟᱹᱴᱭᱟᱹ ᱨᱮ᱾ ᱪᱤᱠᱟᱹ ᱡᱚᱢᱟᱠᱚ? ᱢᱟᱭᱟ, ᱤᱧ ᱢᱟ ᱪᱮᱫ ᱜᱮ ᱵᱟᱹᱧ ᱵᱟᱲᱟᱭ ᱠᱷᱟᱱ᱾ ᱯᱟᱱᱤ ᱯᱷᱚᱞ ᱫᱚ, ᱤᱭᱟᱹ, ᱪᱮᱫ ᱠᱚ ᱢᱮᱱᱟ, ᱤᱭᱟᱹ ᱨᱮ ᱧᱮᱞ ᱠᱟᱜ, ᱢᱳᱵᱟᱭᱤᱞ ᱨᱮ ᱧᱮᱞ ᱠᱟᱜ᱾ ᱵᱤᱴᱤ ᱦᱚᱸ ᱠᱭᱟ ᱦᱮ? ᱦᱮᱸ᱾ ᱟᱲᱟᱜ ᱛᱩᱲᱤ ᱟᱲᱟᱜ᱾ ᱛᱩᱲᱤ ᱟᱲᱟᱜ ᱠᱟᱱᱟ᱾ ᱦᱟᱯᱮ ᱦᱟᱴᱟᱜ ᱤᱧ ᱧᱩ ᱠᱟᱜ ᱜᱮ᱾ ᱚᱸᱰᱮ ᱮᱴᱟᱜ ᱪᱟᱵᱟᱭ ᱢᱮ ᱦᱟᱴᱟᱜ᱾ 100 ᱴᱟᱠᱟ᱾ ᱪᱮᱫ ᱵᱟᱠᱷᱟᱡ ᱫᱚ? ᱦᱟᱴᱟᱜ ᱦᱚᱸ 100 ᱟᱨ ᱡᱚᱱᱚᱜ ᱦᱚᱸ 100᱾ ᱠᱷᱟᱲᱟᱝ ᱡᱚᱱᱚᱜ᱾ ᱠᱤᱨᱤᱧ ᱢᱟ ᱦᱩᱭᱩᱜ ᱜᱮ, 100᱾ ᱠᱷᱟᱲᱟᱝ ᱡᱚᱱᱚᱜ᱾ 100 ᱟᱨ 200 ᱟᱨ ᱱᱚᱣᱟ ᱠᱚ ᱤᱭᱟᱹ ᱠᱟᱛᱮ ᱯᱷᱳᱴᱳᱭᱟᱵᱚᱱ᱾ ᱟᱫᱚ ᱟᱨ ᱦᱟᱸᱜ ᱚᱱᱟ ᱦᱟᱸᱜ ᱤᱧ ᱞᱟᱜᱟᱣᱟ, ᱤᱭᱟᱹ ᱨᱤᱧ ᱞᱟᱜᱟᱣᱟ ᱦᱟᱸᱜ, ᱪᱮᱫ ᱠᱚ ᱢᱮᱱᱟ, ᱥᱠᱨᱤᱱ ᱨᱮ, ᱛᱷᱟᱢᱵᱱᱮᱞ ᱨᱮ, ᱛᱷᱟᱢᱵᱱᱮᱞ ᱨᱮ ᱱᱚᱣᱟ ᱦᱟᱴᱟᱜ ᱫᱚ ᱱᱚᱜᱼᱚᱭ ᱱᱚᱣᱟ ᱨᱮ ᱤᱭᱟᱹ ᱫᱚ᱾ ᱟᱲᱟᱜ ᱫᱚ᱾ ᱱᱚᱣᱟ ᱦᱚᱸ ᱨᱟᱹᱯᱩᱫ ᱜᱮ ᱛᱟᱞᱮᱭᱟ᱾ ᱟᱹᱨᱩᱵ ᱢᱟ ᱦᱩᱭᱩᱜ ᱜᱮ ᱱᱟ, ᱟᱹᱨᱩᱵᱚᱜᱼᱟ᱾ ᱱᱚᱣᱟ ᱫᱚ ᱛᱩᱲᱤ ᱟᱲᱟᱜ ᱠᱟᱱᱟ᱾ ᱦᱟᱹᱴᱭᱟᱹ ᱨᱮᱢᱟ ᱟᱪᱪᱷᱟ, ᱩᱱᱨᱮᱧ ᱟᱹᱜᱩ ᱞᱮᱫ, ᱟᱹᱰᱤ ᱠᱷᱟᱨᱟᱯᱟ᱾ ᱠᱷᱟᱡ ᱫᱚ ᱡᱚᱡᱚᱢ ᱥᱟᱱᱟ ᱛᱮᱵᱚᱱ ᱠᱤᱨᱤᱧ ᱟᱹᱜᱩ ᱞᱮᱫᱟ, ᱚᱱᱟ ᱫᱚ ᱪᱮᱫ? ᱥᱟᱹᱨᱤ, ᱤᱧ ᱦᱚᱸ ᱡᱚᱡᱚᱢ ᱥᱟᱱᱟ ᱠᱟᱹᱫᱤᱧ ᱛᱟᱦᱮᱸ, ᱠᱷᱟᱹᱴ ᱟᱨᱤᱧ ᱦᱟᱛᱟᱣ ᱟᱹᱜᱩ ᱞᱮᱫᱟ ᱮᱱᱛᱮ, ᱟᱨ ᱟᱹᱰᱤ ᱠᱷᱟᱨᱟᱯ᱾ ᱱᱚᱣᱟ ᱛᱩᱲᱤ ᱟᱲᱟᱜ ᱢᱮᱨᱤ ᱛᱩᱲᱤ ᱚᱠᱟ ᱠᱷᱚᱱᱤᱧ ᱟᱹᱜᱩ ᱞᱮᱫᱟ? ᱵᱤᱦᱟᱨ ᱠᱷᱚᱱ᱾ ᱩᱱ ᱥᱚᱢᱚᱭ ᱞᱤᱧ ᱪᱟᱞᱟᱜ, ᱩᱱ ᱥᱚᱢᱚᱭ ᱥᱤᱫ ᱟᱹᱜᱩ ᱠᱮᱫᱟ, ᱥᱤᱫ ᱟᱫ ᱞᱤᱧᱟ ᱠᱚ ᱟᱭᱢᱟ ᱰᱷᱮᱨ, ᱪᱮᱫ ᱛᱮ ᱟᱢ ᱫᱚ᱾ ᱟᱨ ᱞᱮ ᱩᱛᱩ ᱠᱮᱫᱟ᱾ ᱱᱚᱣᱟ ᱫᱚ ᱛᱩᱲᱤ ᱟᱲᱟᱜ ᱠᱟᱱᱟ, ᱱᱚᱜᱼᱚᱭ ᱟᱹᱰᱤ ᱢᱚᱡᱽ ᱮᱠᱫᱚᱢ ᱛᱟᱡᱟ, ᱱᱚᱣᱟ ᱫᱚ ᱮᱠᱫᱚᱢ ᱯᱩᱨᱟᱹ ᱛᱟᱡᱟ ᱣᱟᱞᱟ, ᱛᱩᱨᱟᱹᱛ ᱥᱤᱫ ᱟᱹᱜᱩᱣᱟᱜ᱾ ᱱᱚᱣᱟ ᱫᱚ ᱛᱩᱲᱤ ᱟᱲᱟᱜ ᱠᱟᱱᱟ᱾ ᱟᱨ ᱱᱚᱣᱟ ᱫᱚ ᱠᱟᱱᱟ ᱯᱟᱱᱤ ᱯᱷᱚᱞ, ᱦᱟᱸ? ᱪᱮᱫ ᱠᱚ ᱢᱮᱛᱟᱜᱼᱟ? ᱯᱟᱱᱤ ᱯᱷᱚᱞ᱾ ᱦᱚᱲ ᱛᱮ ᱪᱮᱫ ᱠᱚ ᱢᱮᱛᱟᱜᱼᱟ ᱱᱚᱣᱟ? ᱪᱮᱫ ᱠᱚ ᱢᱮᱛᱟᱜᱼᱟ ᱵᱟᱹᱧ ᱵᱟᱲᱟᱭᱟ᱾ ᱦᱚᱲ ᱛᱮ ᱪᱮᱫ ᱠᱚ ᱢᱮᱛᱟᱜᱼᱟ ᱱᱚᱣᱟ ᱜᱟᱛᱮ ᱠᱚ? ᱱᱟᱦᱤ ᱯᱟᱛᱟ᱾ ᱯᱟᱱᱤ ᱯᱷᱚᱞ ᱟᱨ ᱱᱚᱣᱟ ᱫᱚ ᱡᱤᱞ ᱯᱷᱚᱞ᱾ ये तो क्या है बेटा? रे लुंधा या। ᱵᱟᱵᱟᱢ ᱞᱟᱹᱭ ᱤᱫᱤ ᱛᱟᱦᱮᱸ ᱦᱟᱝ? ᱦᱮᱸ? ᱟᱫᱚ ᱚᱱᱠᱟ ᱫᱚ ᱤᱭᱟᱹ, ᱪᱮᱫ ᱠᱚ ᱤᱫᱤᱭᱮᱫᱟ? ᱱᱚᱜᱼᱚᱭ ᱜᱟᱛᱮ ᱠᱚ ᱧᱮᱞ ᱯᱮ, ᱧᱮᱞ ᱧᱚᱜ ᱠᱟᱱ ᱜᱮᱭᱟ? ᱦᱮᱸ, ᱧᱮᱞ ᱧᱟᱢᱚᱜ ᱠᱟᱱ ᱜᱮᱭᱟ᱾ ᱱᱚᱜᱼᱚᱭ ᱧᱮᱞ ᱯᱮ, ᱱᱚᱣᱟ ᱫᱚ ᱚᱠᱚᱭ ᱠᱚ ᱱᱤᱭᱟᱹ ᱯᱮ ᱠᱩᱥᱤᱭᱟᱜᱼᱟ, ᱱᱚᱣᱟ ᱫᱚ ᱡᱤᱞᱤᱧ ᱪᱟᱱᱵᱚᱞ ᱣᱟᱞᱟ ᱠᱟᱱᱟ᱾ ᱱᱚᱣᱟ ᱫᱚ ᱠᱟᱱᱟ ᱡᱤᱞᱤᱧ ᱪᱟᱱᱵᱚᱞ ᱣᱟᱞᱟ᱾ ᱟᱨ ᱱᱚᱣᱟ ᱫᱚ ᱠᱟᱱᱟ ᱡᱚᱡᱚ᱾ ᱟᱨ ᱵᱟᱢᱵᱟᱲᱚ᱾ ᱟᱨᱮ ᱵᱟᱵᱟ ᱨᱮ, ᱱᱚᱜᱼᱚᱭ ᱧᱮᱞ ᱯᱮ, ᱱᱚᱜᱼᱚᱭ᱾ ᱟᱨ ᱵᱟᱢᱵᱟᱲᱚ᱾ ᱱᱚᱜᱼᱚᱭ ᱧᱮᱞ ᱯᱮ, ᱱᱚᱜᱼᱚᱭ ᱧᱮᱞ ᱯᱮ, ᱱᱚᱜᱼᱚᱭ ᱧᱮᱞ ᱯᱮ᱾ ᱱᱚᱣᱟ ᱫᱚ ᱠᱟᱱᱟ ᱵᱟᱢᱵᱟᱲᱚ ᱟᱨ ᱡᱚᱡᱚ᱾ ᱱᱚᱣᱟ ᱫᱚ ᱩᱛᱩᱭ ᱠᱚ ᱵᱟᱝ? ᱩᱛᱩ ᱦᱚᱸᱠᱚ ᱩᱛᱩᱭᱟ, ᱪᱟᱴᱱᱤ᱾ ᱪᱟᱴᱱᱤ ᱠᱚ ᱪᱟᱴᱱᱤᱭᱟ, ᱦᱟᱸ? ᱚᱱᱮ ᱢᱤᱫ ᱫᱚᱢ ᱵᱟᱵᱟ ᱦᱟᱛᱟᱣ ᱟᱹᱜᱩ ᱞᱮᱫ᱾ ᱦᱮᱸ, ᱪᱮᱫ ᱠᱟᱛᱮ ᱠᱚ ᱪᱟᱴᱱᱤ ᱞᱮᱫᱟ ᱚᱱᱟ? ᱪᱮᱫ ᱞᱮᱠᱟ ᱨᱟᱹᱥᱩᱱ ᱠᱚ ᱞᱟᱜᱟᱣ ᱠᱟᱛᱮ? ᱦᱳᱭ, ᱱᱤᱭᱟᱹ ᱥᱟᱞᱟ ᱠᱟᱛᱮ᱾ ᱦᱳᱭ, ᱠᱷᱟᱹᱞᱤ ᱚᱱᱮ ᱚᱱᱟ ᱥᱟᱞᱟ ᱠᱟᱛᱮ᱾ ᱵᱟᱝ, ᱵᱟᱝ, ᱵᱚᱞᱮ ᱵᱟᱹᱧ ᱡᱚᱢ ᱛᱚ ᱵᱟᱹᱧ ᱡᱚᱢ ᱞᱮᱜᱟ, ᱵᱟᱠᱷᱟᱱ ᱩᱱᱨᱮ ᱪᱟᱹᱴᱱᱤ ᱠᱟᱛᱮ ᱵᱚᱱ ᱡᱚᱢ ᱞᱮᱫ ᱜᱮᱭᱟ, ᱦᱟᱸ, ᱵᱟᱹᱧ ᱫᱤᱥᱟᱹᱭᱮᱫ᱾ ᱡᱚᱢ ᱜᱮᱪᱚ, ᱡᱚᱢ ᱞᱮᱫ ᱜᱮᱪᱚ᱾ ᱵᱟᱹᱧ ᱫᱤᱥᱟᱹᱭᱮᱫ ᱠᱟᱱᱟ ᱟᱫᱚ᱾ ᱥᱤᱵᱤᱞ ᱦᱚᱸ ᱵᱟᱹᱧ ᱫᱤᱥᱟᱹᱭᱮᱫ, ᱡᱚᱢ ᱞᱮᱫ ᱜᱮᱭᱟ᱾ ᱪᱩᱡ ᱪᱟᱹᱴᱱᱤ ᱞᱮᱠᱟ᱾ ᱦᱮᱸ᱾ ᱱᱚᱜᱼᱚᱭ ᱱᱤᱭᱟᱹ ᱯᱟᱹᱦᱤᱞᱤ ᱵᱟᱨᱤᱧ ᱡᱚᱢ ᱫᱟ ᱱᱟᱦᱟᱜ ᱜᱟᱛᱮ ᱠᱚ, ᱱᱚᱣᱟ ᱵᱟᱹᱧ ᱡᱚᱢ ᱞᱟᱜᱟᱣ ᱟᱠᱟᱫ, ᱪᱮᱫ ᱞᱮᱠᱟ ᱱᱟᱦᱟᱜ ᱟᱹᱭᱠᱟᱹᱜᱼᱟ᱾ ᱯᱟᱱᱤ ᱯᱷᱚᱞ᱾ ᱯᱟᱱᱤ ᱯᱷᱚᱞ ᱠᱷᱟᱹᱞᱤᱧ ᱟᱸᱡᱚᱢ ᱟᱠᱟᱫ ᱜᱤᱭᱟᱹᱧ, ᱵᱚᱞᱮᱧ ᱧᱮᱞ ᱟᱠᱟᱫ ᱜᱮᱭᱟ, ᱵᱚᱞᱮ ᱱᱚᱝᱠᱟ ᱥᱟᱵ ᱠᱟᱛᱮ ᱵᱟᱹᱧ ᱧᱮᱞ ᱟᱠᱟᱫ᱾ ᱟᱫᱚ ᱱᱚᱣᱟ ᱵᱟᱹᱧ ᱡᱚᱢ ᱞᱟᱜᱟᱣ ᱟᱠᱟᱫ, ᱪᱮᱫ ᱞᱮᱠᱟ ᱱᱟᱦᱟᱜ ᱟᱹᱭᱠᱟᱹᱜᱼᱟ᱾ ᱟᱨ ᱱᱚᱜᱼᱚᱭ ᱱᱚᱣᱟ ᱦᱚᱸ ᱵᱟᱹᱧ ᱡᱚᱢ ᱞᱟᱜᱟᱣ ᱟᱠᱟᱫ, ᱱᱚᱜᱼᱚᱭ ᱱᱚᱣᱟ᱾ ᱟᱨ ᱱᱤᱭᱟᱹ ᱫᱚ ᱠᱟᱱᱟ ᱡᱚᱱᱰᱨᱟ ᱟᱛᱟ᱾ ᱡᱚᱱᱰᱨᱟ᱾ ᱡᱚᱱᱰᱨᱟ᱾ ये बाबू दिखाएंगे। ये क्या है बेटा? पॉपकॉर्न। वाह, पॉपकॉर्न। इस, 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 इस। रुको, वो डब्बा लाएंगे, डब्बा में भर के रखेंगे। ᱱᱤᱛ ᱩᱱᱟᱹᱜ ᱵᱟᱝ ᱚᱴᱮᱡᱚᱜ ᱠᱟᱱᱟ, ᱮᱱᱦᱚᱸ ᱟᱹᱭᱩᱵ ᱧᱚᱜ ᱫᱚ ᱵᱟᱝ ᱠᱷᱟᱨᱟᱝᱜᱟᱣ ᱠᱚ᱾ कैसे लगता है ना? ᱟᱫᱚ ᱤᱧ ᱱᱤᱛᱚᱜ ᱛᱤᱱᱟᱹᱜ ᱛᱤᱥ ᱟᱱᱟᱜ ᱪᱚᱞᱮ ᱦᱤᱡᱩᱜ ᱱᱟᱦᱟᱜ, ᱤᱧ ᱫᱚᱧ ᱤᱫᱤ ᱫᱟᱨᱟ ᱠᱟᱜ ᱞᱮᱜᱮ᱾ ᱫᱮᱱ ᱱᱤᱛᱚᱜ ᱫᱚ ᱤᱭᱟᱹ ᱯᱷᱳᱴᱳ ᱠᱟᱜ ᱞᱮᱜᱮ᱾ ᱛᱚ ᱜᱟᱛᱮ ᱠᱚ, ᱱᱚᱜᱼᱚᱭ ᱱᱩᱱᱟᱹᱜ ᱰᱷᱮᱨ ᱮ ᱟᱹᱜᱩ ᱠᱮᱫ ᱛᱟᱞᱮᱭᱟ ᱫᱤᱫᱤ, ᱚᱲᱟᱜ ᱮ ᱪᱟᱞᱟᱣ ᱞᱮᱱᱟ᱾ ᱟᱨ ᱱᱩᱱᱟᱹᱜ ᱰᱷᱮᱨ ᱥᱟᱢᱟᱱᱮ ᱟᱹᱜᱩ ᱠᱮᱫᱟ, ᱱᱚᱜᱼᱚᱭ ᱧᱮᱞ ᱯᱮ, ᱱᱚᱜᱼᱚᱭ ᱧᱮᱞ ᱯᱮ ᱜᱟᱛᱮ ᱠᱚ᱾ ᱦᱟᱯᱮ ᱛᱮ ᱵᱮᱴᱟ, ᱟᱸᱡᱚᱢᱚᱜᱼᱟ ᱛᱚ, ᱢᱚᱡᱽ ᱵᱟᱝ ᱟᱸᱡᱚᱢᱚᱜᱼᱟ᱾ ᱱᱚᱣᱟ ᱫᱚ ᱠᱟᱱᱟ ᱯᱟᱱᱤ ᱯᱷᱟᱹᱞ, ᱱᱚᱣᱟ ᱫᱚ ᱯᱟᱱᱤ ᱯᱷᱟᱹᱞ ᱠᱟᱱᱟ᱾ ᱟᱨ ᱱᱚᱣᱟ ᱫᱚ ᱛᱩᱲᱤ ᱟᱲᱟᱜ ᱠᱟᱱᱟ, ᱱᱚᱣᱟ ᱫᱚ ᱡᱚᱱᱰᱨᱟ ᱟᱛᱟ ᱠᱟᱱᱟ, ᱟᱨ ᱱᱚᱣᱟ ᱫᱚ ᱡᱤᱞᱤᱧᱟᱜ ᱠᱟᱱᱟ᱾ ᱤᱱᱟᱹ ᱛᱮᱜᱮ ᱵᱩᱡᱷᱟᱹᱣ ᱦᱚᱲ ᱫᱚᱯᱮ ᱵᱩᱡᱷᱟᱹᱣ ᱠᱮᱫᱟ᱾ ᱟᱨ ᱱᱚᱣᱟ ᱫᱚ ᱠᱟᱱᱟ ᱪᱮᱫ ᱪᱚ ᱦᱤᱲᱤᱧ ᱠᱮᱫ ᱟᱹᱧ᱾ ᱥᱟᱝ ᱱᱟᱹᱲᱤ, ᱥᱟᱝ ᱫᱟ᱾ ᱟᱨ ᱱᱤᱭᱟᱹ ᱫᱚ ᱠᱟᱱᱟ ᱵᱟᱢᱵᱟᱲᱚ ᱟᱨ ᱡᱚᱡᱚ᱾ ᱟᱨ ᱱᱤᱭᱟᱹ ᱠᱚ ᱟᱹᱜᱩ ᱠᱮᱫᱟ ᱚᱲᱟᱜ ᱠᱷᱚᱡ᱾ ᱛᱚᱵᱮ ᱧᱮᱞ ᱯᱮ ᱜᱟᱛᱮ ᱠᱚ, ᱟᱭᱢᱟ ᱰᱷᱮᱨ ᱥᱟᱢᱟᱱ ᱞᱮ ᱟᱹᱜᱩ ᱠᱮᱫᱟ᱾ ᱡᱚᱱᱰᱨᱟ ᱟᱛᱟ ᱦᱟᱸᱜ ᱵᱟᱹᱵᱩ ᱠᱟᱡᱟᱠ ᱮ ᱡᱚᱢᱟ᱾ ᱟᱨ ᱛᱚ ᱜᱟᱛᱮ ᱠᱚ ᱦᱮᱡ ᱮᱱᱟ ᱱᱤᱛᱚᱜ, ᱚᱱᱟ ᱠᱚ ᱥᱟᱢᱟᱱ ᱠᱚ ᱱᱤᱛᱚᱜ ᱤᱧ ᱥᱟᱢᱵᱟᱣ ᱠᱟᱜ ᱞᱮᱜᱮ᱾ ᱱᱚᱜᱼᱚᱭ ᱱᱚᱣᱟ ᱰᱟᱵᱵᱟ ᱨᱮᱧ ᱫᱚᱦᱚ ᱠᱟᱜᱼᱟ ᱡᱚᱱᱰᱨᱟ ᱟᱛᱟ ᱫᱚ᱾ ᱱᱚᱜᱼᱚᱭ ᱱᱚᱣᱟ ᱰᱟᱵᱵᱟ ᱨᱮᱧ ᱫᱚᱦᱚ ᱠᱟᱜᱼᱟ ᱡᱚᱱᱰᱨᱟ ᱟᱛᱟ ᱫᱚ᱾ ᱡᱚᱱᱰᱨᱟ ᱟᱛᱟ ᱫᱚ ᱱᱚᱣᱟ ᱨᱮᱧ ᱵᱷᱚᱨᱟᱣ ᱠᱮᱫᱟ᱾ ᱱᱚᱜᱼᱚᱭ ᱱᱚᱣᱟ ᱨᱮ᱾ ᱪᱚᱨᱤ ᱱᱟᱦᱤ ᱦᱳᱜᱟ, ᱱᱚᱣᱟ ᱨᱮ ᱡᱚᱱᱰᱨᱟ ᱟᱛᱟᱧ ᱵᱷᱚᱨᱟᱣ ᱠᱮᱫᱟ᱾ ᱟᱫᱚ ᱩᱛᱩᱭᱟᱞᱮ ᱱᱤᱛᱚᱜ ᱫᱚ᱾ ᱡᱤᱞ ᱠᱟᱱᱟ᱾ ᱱᱚᱣᱟ ᱫᱚ ᱛᱩᱲᱤ ᱟᱲᱟᱜ ᱠᱟᱱᱟ᱾